ᱡᱷᱟᱞᱠᱤ᱾ ᱡᱷᱟᱞᱠᱤ? ᱦᱮᱸ? ᱤᱧ ᱫᱚ ᱵᱟᱢ ᱠᱩᱥᱤᱭᱟᱫᱟ? ᱵᱟᱝ, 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 ᱵᱟᱝ᱾ ᱠᱩᱥᱤ ᱫᱚ ᱠᱩᱥᱤ ᱜᱮ᱾ ᱢᱮᱱᱠᱷᱟᱱ ᱯᱮᱲᱟ ᱢᱟᱹᱭ, ᱟᱢ ᱢᱟ ᱱᱚᱣᱟ ᱠᱚᱨᱮ ᱛᱤᱥ ᱦᱚᱸ ᱵᱟᱹᱧ ᱧᱮᱞ ᱟᱠᱟᱫ ᱢᱮᱭᱟ᱾ ᱤᱱᱟᱹᱠᱷᱟᱱ ᱟᱢ ᱫᱚ ᱢᱟᱥᱮ ᱞᱟᱹᱭ ᱢᱮ, ᱚᱠᱟ ᱨᱤᱱᱤᱡ ᱠᱟᱱᱟ? ᱯᱮᱲᱟ ᱢᱟᱹᱭ! ᱵᱟᱡᱟᱨ ᱨᱮᱞᱤᱧ ᱛᱟᱦᱮᱸ ᱠᱟᱱᱟ, ᱢᱮᱱᱠᱷᱟᱱ ᱢᱤᱫ ᱫᱤᱱ ᱦᱤᱞᱳᱜ ᱤᱧᱟᱹᱜ ᱦᱚᱲᱢᱚ ᱨᱮ ᱚᱥᱩᱵᱤᱫᱷᱟ ᱦᱩᱭᱱᱟ᱾ ᱯᱮᱲᱟ ᱢᱟᱹᱭ, ᱟᱞᱚᱢ ᱨᱟᱜᱟ᱾ ᱯᱮᱲᱟ ᱢᱟᱹᱭ, ᱨᱟᱜ ᱫᱚ ᱟᱞᱚᱢ ᱨᱟᱜᱟ᱾ ᱟᱢ ᱡᱩᱫᱤ ᱱᱚᱝᱠᱟᱢ ᱨᱟᱜ ᱞᱮᱠᱷᱟᱱ, ᱟᱢ ᱡᱩᱫᱤ ᱵᱟᱹᱲᱤᱡ ᱵᱟᱢ ᱢᱚᱱᱮᱭᱮᱫᱼᱟ, ᱤᱱᱟᱹᱠᱷᱟᱱ ᱱᱚᱜᱼᱚ ᱱᱚᱰᱮ ᱜᱮᱢ ᱛᱟᱦᱮᱸ ᱞᱮᱱᱠᱷᱟᱱ ᱵᱟᱝ ᱜᱟᱱᱚᱜᱼᱟ? ᱪᱮᱫ ᱮᱢ ᱢᱮᱱ ᱠᱮᱫᱟ? ᱟᱨ ᱤᱧᱟᱹᱜ ᱧᱩᱛᱩᱢ ᱪᱟᱢᱯᱟ᱾ ᱥᱟᱞᱟ, ᱠᱚᱢ ᱭᱟ ᱯᱚᱴᱟᱣ ᱟᱠᱟᱱᱟ᱾ ᱟᱨ ᱱᱩᱱᱟᱹᱜ ᱪᱚᱨᱚᱠ ᱠᱩᱲᱤ ᱜᱤᱫᱽᱨᱟᱹᱢ ᱟᱲᱟᱜ ᱜᱚᱫ ᱟᱭᱟ, ᱵᱟᱞᱟᱝ ᱟᱲᱟᱜ ᱢᱮᱭᱟ᱾ ᱛᱤᱱᱟᱹᱜ ᱪᱮᱦᱨᱟ ᱯᱚᱴᱟᱣ ᱟᱠᱟᱱ ᱛᱟᱹᱞᱤᱧᱟ᱾ ᱟᱢᱟᱜ ᱧᱩᱛᱩᱢ ᱡᱷᱟᱞᱠᱤ ᱟᱨ ᱤᱧᱟᱹᱜ ᱧᱩᱛᱩᱢ ᱰᱟᱢᱯᱟ᱾ ᱰᱟᱢᱯᱟ ᱡᱷᱟᱞᱠᱤ, ᱡᱷᱟᱞᱠᱤ ᱰᱟᱢᱯᱟ, ᱰᱟᱢᱯᱟ ᱡᱷᱟᱞᱠᱤ, ᱡᱷᱟᱞᱠᱤ᱾ ᱟᱨ ᱵᱟᱰᱟᱭ ᱟᱠᱟᱫ ᱜᱮᱭᱟᱵᱚ, ᱟᱵᱚ ᱥᱟᱶᱛᱟ ᱨᱮ ᱢᱟᱲᱟᱝ ᱠᱷᱚᱱ ᱜᱮ ᱱᱚᱣᱟ ᱠᱷᱮᱞᱳᱸᱰ ᱪᱮ ᱰᱨᱟᱢᱟ ᱠᱚᱫᱚ ᱦᱩᱭ ᱟᱹᱜᱩ ᱟᱠᱟᱱ ᱜᱮᱭᱟ᱾ ᱟᱫᱚ ᱪᱮᱫ ᱞᱮᱠᱟ ᱱᱚᱣᱟ ᱰᱨᱟᱢᱟ ᱠᱷᱮᱞᱳᱸᱰ ᱠᱚ ᱦᱩᱭᱩᱜ ᱠᱟᱱᱟ ᱟᱨ ᱱᱚᱣᱟ ᱨᱮᱱᱟᱜ ᱪᱮᱫ ᱞᱮᱠᱟ ᱴᱮᱠᱱᱤᱠᱮᱞ ᱴᱤᱢ ᱠᱚ ᱥᱟᱯᱳᱨᱴ ᱢᱮᱱᱟᱜ ᱠᱚᱣᱟ, ᱪᱮᱫ ᱞᱮᱠᱟ ᱠᱚ ᱪᱷᱩᱴᱟᱹᱣ ᱠᱚᱜᱼᱟ ᱵᱮᱠᱜᱨᱟᱣᱩᱱᱰ ᱨᱮ ᱜᱚᱴᱟ ᱧᱤᱫᱟᱹ ᱟᱠᱚᱣᱟᱜ ᱠᱩᱨᱩᱢᱩᱴᱩ ᱛᱮ ᱱᱚᱣᱟ ᱠᱚ ᱦᱩᱭᱩᱜ ᱠᱟᱱᱟ᱾ ᱟᱨ ᱥᱟᱶᱛᱮ ᱱᱚᱣᱟ ᱨᱮᱱ ᱡᱟᱦᱟᱸ ᱜᱮ ᱰᱨᱟᱢᱟᱴᱤᱥᱴ, ᱮᱠᱴᱚᱨ ᱠᱚ ᱢᱮᱱᱟᱜ ᱠᱚᱣᱟ, ᱮᱠᱴᱨᱮᱥ ᱠᱚ ᱢᱮᱱᱟᱜ ᱠᱚᱣᱟ, ᱱᱩᱠᱩ ᱠᱚᱦᱚᱸ ᱟᱠᱚᱣᱟᱜ ᱪᱷᱩᱴᱟᱹᱣ ᱛᱮ ᱢᱟ ᱱᱚᱣᱟ ᱰᱨᱟᱢᱟ ᱨᱮᱱᱟᱜ ᱥᱮᱴᱟᱯ ᱠᱚᱧ ᱫᱮᱠᱷᱟᱣ ᱟᱵᱚᱱᱟ, ᱪᱮᱫ ᱞᱮᱠᱟ ᱥᱮᱴᱟᱯ ᱠᱚ ᱱᱟᱦᱟᱜ ᱱᱚᱰᱮ ᱢᱮᱱᱟᱜᱼᱟ, ᱟᱨ ᱪᱮᱫ ᱞᱮᱠᱟ ᱱᱚᱣᱟ ᱨᱮᱱᱟᱜ ᱛᱮᱭᱟᱨᱤ ᱠᱚ ᱛᱟᱦᱮᱱᱟ, ᱪᱤᱞᱤ ᱪᱤᱞᱤ ᱱᱚᱣᱟ ᱰᱨᱟᱢᱟ ᱫᱮᱠᱷᱟᱣ ᱞᱟᱹᱜᱤᱫ ᱛᱮ ᱴᱤᱢ ᱨᱮ ᱪᱮᱫ ᱞᱮᱠᱟ ᱴᱤᱢ ᱠᱚᱠᱚ ᱵᱮᱠᱜᱨᱟᱣᱩᱱᱰ ᱨᱮᱠᱚ ᱠᱟᱹᱢᱤᱭᱟ, ᱡᱟᱦᱟᱸ ᱛᱮ ᱡᱮ ᱵᱟᱵᱚᱱ ᱧᱮᱞ ᱫᱟᱲᱮᱭᱟᱠᱚᱣᱟ ᱯᱟᱵᱽᱞᱤᱠ ᱛᱟᱞᱟᱨᱮ ᱟᱵᱚ ᱪᱮᱭᱟᱨ ᱠᱚᱨᱮ ᱵᱚ ᱫᱩᱲᱩᱵ ᱠᱚᱜᱼᱟ ᱧᱮᱧᱮᱞ ᱞᱟᱹᱜᱤᱫ ᱛᱮ᱾ ᱟᱫᱚ ᱵᱮᱠᱜᱨᱟᱣᱩᱱᱰ ᱨᱮ ᱪᱤᱞᱤ ᱪᱤᱞᱤ ᱠᱚᱠᱚ ᱪᱷᱩᱴᱟᱹᱣ ᱠᱚᱜᱼᱟ, ᱪᱤᱞᱤ ᱠᱚᱣᱟᱜ ᱜᱚᱲᱚ ᱥᱚᱯᱚᱦᱚᱫ ᱠᱚ ᱛᱟᱦᱮᱱᱟ, ᱢᱤᱭᱩᱡᱤᱠ ᱴᱤᱢ᱾ ᱢᱟ ᱛᱚᱵᱮ ᱵᱚᱱ ᱧᱮᱞ ᱥᱟᱸᱜᱮᱭᱟ᱾ ᱢᱟ ᱥᱟᱱᱟᱢ ᱠᱚ ᱡᱚᱦᱟᱨ᱾ ᱪᱟᱹᱞᱩᱭᱮᱱᱟ᱾ ᱢᱮᱱᱠᱷᱟᱱ ᱵᱟᱲᱟᱭᱟᱢ, ᱤᱱᱫᱨᱚᱡᱤᱛ ᱫᱚ ᱚᱠᱚᱭ ᱦᱚᱸ ᱵᱟᱝ ᱠᱚ ᱦᱟᱨᱟᱣ ᱫᱟᱲᱮᱭᱟᱭᱟ, ᱪᱮᱫᱟᱜ ᱥᱮ ᱩᱱᱤ ᱫᱚ ᱚᱱᱠᱟᱱ ᱵᱚᱨᱮ ᱧᱟᱢ ᱞᱮᱫ ᱛᱟᱦᱮᱸᱱ᱾ ᱱᱚᱜᱼᱚᱭ ᱱᱩᱠᱤᱱ ᱟᱵᱚ ᱥᱟᱢᱟᱝ ᱨᱮ ᱜᱚᱢᱠᱮ ᱛᱟᱹᱠᱤᱱ ᱢᱮᱱᱟᱜ ᱠᱤᱱᱟ ᱱᱟᱦᱟᱜ᱾ ᱱᱚᱣᱟ ᱫᱚ ᱱᱚᱜᱼᱚᱭ ᱠᱤᱵᱳᱨᱰ ᱠᱤᱱ ᱨᱩ ᱠᱮᱜᱼᱟ ᱜᱚᱴᱟ ᱧᱤᱫᱟᱹ᱾ ᱱᱚᱜᱼᱚᱭ ᱟᱵᱚ ᱱᱚᱣᱟ ᱰᱨᱟᱢᱟ ᱵᱚᱱ ᱧᱮᱞ ᱠᱮᱜᱼᱟ, ᱟᱹᱰᱤ ᱨᱟᱹᱥᱠᱟᱹ ᱦᱚᱪᱚ ᱠᱮᱫ ᱵᱚᱱᱟ ᱠᱤᱱ᱾ ᱟᱨ ᱱᱚᱣᱟ ᱵᱟᱝᱠᱷᱟᱱ ᱢᱟ ᱱᱟᱦᱟᱜ ᱱᱚᱣᱟ ᱰᱨᱟᱢᱟ ᱨᱮᱱᱟᱜ ᱡᱟᱦᱟᱱᱟᱜ ᱢᱟᱱᱮ ᱥᱤᱵᱤᱞ ᱛᱟᱦᱮᱱᱟ᱾ ᱱᱚᱣᱟ ᱵᱟᱝᱠᱷᱟᱱ ᱫᱚ ᱮᱠᱫᱚᱢ ᱥᱤᱵᱤᱞ ᱜᱮ ᱵᱟᱭ ᱵᱩᱡᱷᱟᱹᱜᱼᱟ᱾ ᱰᱨᱟᱢᱟ ᱨᱮᱱᱟᱜ ᱱᱚᱣᱟ ᱜᱮ ᱟᱥᱚᱞᱟᱜ ᱠᱟᱱᱟ᱾ ᱱᱚᱣᱟ ᱡᱟᱦᱟᱸ ᱠᱤᱵᱳᱨᱰ ᱠᱤᱱ ᱨᱩ ᱠᱮᱜᱼᱟ, ᱱᱚᱣᱟ ᱫᱟᱨᱟᱭ ᱛᱮᱜᱮ ᱡᱮᱛᱮᱭᱟᱜ ᱥᱩᱠ ᱫᱩᱠ ᱨᱟᱹᱥᱠᱟᱹ ᱟᱨ ᱮᱢᱟᱱ ᱛᱮᱢᱟᱱ ᱱᱚᱣᱟ ᱨᱩ ᱨᱟᱦᱟ ᱛᱮᱜᱮ ᱨᱟᱠᱟᱵ ᱠᱟᱱ ᱛᱟᱦᱮᱸᱫ᱾ ᱟᱹᱰᱤ ᱨᱟᱹᱥᱠᱟᱹ ᱵᱩᱡᱷᱟᱹᱣ ᱮᱱᱟ ᱟᱨ ᱜᱚᱢᱠᱮ ᱠᱤᱱ ᱟᱹᱰᱤ ᱱᱟᱯᱟᱭ ᱠᱤᱱ ᱨᱩ ᱠᱮᱜᱼᱟ, ᱨᱟᱹᱥᱠᱟᱹ ᱦᱚᱪᱚ ᱠᱮᱫ ᱵᱚᱱᱟ ᱠᱤᱱ᱾ ᱟᱨ ᱱᱚᱣᱟ ᱫᱚ ᱟᱹᱰᱤ ᱢᱟᱱᱮ ᱪᱮᱫ ᱞᱮᱠᱟ ᱢᱤᱢᱤᱫᱴᱤᱡ ᱤᱢᱳᱥᱚᱱ ᱯᱤᱪᱷᱤ ᱵᱷᱮᱜᱟᱨ ᱵᱷᱮᱜᱟᱨ ᱢᱤᱭᱩᱡᱤᱠ ᱛᱟᱦᱮᱱᱟ᱾ ᱟᱨ ᱜᱚᱢᱠᱮ, ᱟᱹᱵᱤᱱᱟᱜ ᱯᱚᱨᱤᱪᱚᱭ ᱫᱚ ᱢᱟᱥᱮ, ᱚᱠᱟ ᱪᱮᱫ ᱧᱩᱛᱩᱢ ᱛᱟᱹᱵᱤᱱ ᱟᱨ ᱚᱠᱟ ᱟᱹᱛᱩ ᱫᱚ? ᱡᱚᱦᱟᱨ ᱜᱮ ᱢᱟᱲᱟᱝ᱾ ᱟᱹᱞᱤᱧᱟᱜ ᱧᱩᱛᱩᱢ ᱫᱚ ᱱᱟᱦᱟᱜ ᱰᱚᱠᱴᱚᱨ ᱦᱟᱸᱥᱫᱟ᱾ ᱟᱪᱪᱷᱟ, ᱟᱹᱛᱩ ᱛᱟᱹᱞᱤᱧ ᱫᱚ ᱥᱮᱸᱜᱮ ᱜᱷᱩᱴᱩ᱾ ᱥᱮᱸᱜᱮ ᱜᱷᱩᱴᱩ᱾ ᱟᱪᱪᱷᱟ, ᱚᱱᱟ ᱫᱚ ᱚᱠᱟ ᱥᱮᱫ? ᱢᱚᱭᱩᱨᱵᱷᱚᱸᱡᱽ, ᱳᱰᱤᱥᱟ᱾ ᱢᱚᱭᱩᱨᱵᱷᱚᱸᱡᱽ, ᱳᱰᱤᱥᱟ᱾ ᱵᱚᱦᱚᱲᱫᱟ ᱵᱞᱚᱠ ᱯᱟᱲᱟᱜ, ᱛᱤᱨᱤᱝ ᱛᱷᱟᱱᱟ᱾ ᱴᱷᱤᱠ, ᱱᱚᱣᱟ ᱫᱚ ᱛᱤᱥ ᱠᱷᱚᱱ ᱵᱤᱱ ᱨᱩᱭᱮᱫᱼᱟ? ᱛᱤᱱᱟᱹᱜ ᱫᱤᱱ ᱦᱩᱭᱱᱟ? ᱱᱚᱣᱟ ᱡᱟᱛᱨᱟ ᱞᱟᱭᱤᱱ ᱫᱚ ᱱᱟᱦᱟᱜ ᱟᱹᱞᱤᱧᱟᱜ ᱫᱚ ᱚᱱᱠᱟ ᱫᱚ ᱦᱟᱨᱟᱦᱟᱨᱤ 15 ᱥᱟᱞ ᱜᱟᱱ ᱱᱟᱦᱟᱜ ᱪᱟᱹᱞᱩ ᱟᱠᱟᱱᱟ᱾ ᱟᱪᱪᱷᱟ᱾ ᱫᱟᱹᱲ ᱟᱠᱟᱫ ᱱᱤᱛᱚᱜ ᱦᱚᱸ ᱠᱚᱱᱴᱤᱱᱤᱭᱩ᱾ ᱟᱪᱪᱷᱟ᱾ ᱦᱳᱭ, ᱟᱹᱞᱤᱧ ᱫᱚ ᱚᱱᱠᱟ ᱫᱚ ᱢᱟᱲᱟᱝ ᱫᱚ ᱛᱟᱦᱮᱱ ᱯᱮᱰᱤᱥ ᱠᱟᱱᱟ ᱛᱟᱦᱮᱸᱫ ᱞᱤᱧ᱾ ᱚᱠᱴᱳᱯᱮᱰ ᱞᱤᱧ ᱨᱩᱭᱟ ᱛᱟᱦᱮᱸᱫ᱾ ᱟᱪᱪᱷᱟ᱾ ᱢᱮᱱ ᱞᱮᱠᱷᱟᱱ ᱫᱚ ᱚᱠᱴᱳᱯᱮᱰ ᱢᱟᱱᱮ ᱱᱚᱜᱼᱚᱭ ᱛᱟᱨᱟ, ᱱᱚᱜᱼᱚᱭ ᱥᱟᱭᱤᱰ ᱨᱮ ᱡᱟᱦᱟᱸ ᱢᱮᱱᱟᱜ ᱵᱚᱱ ᱧᱮᱞᱮᱫ, ᱚᱱᱟ ᱫᱟᱞ ᱟᱛᱮ ᱠᱚ ᱨᱩᱭ ᱫᱚ᱾ ᱫᱟᱞ ᱟᱛᱮ ᱨᱩ, ᱚᱱᱟ᱾ ᱴᱷᱮᱸᱜᱟ ᱛᱮ, ᱦᱳᱭ, ᱚᱱᱟ ᱫᱚ ᱚᱠᱴᱳᱯᱮᱰ, ᱚᱱᱟ ᱵᱤᱱ ᱨᱩᱭ ᱛᱟᱦᱮᱸᱫ᱾ ᱚᱱᱟ ᱞᱤᱧ ᱨᱩᱭᱟ᱾ ᱢᱮᱱ ᱫᱚ ᱱᱟᱦᱟᱜ ᱛᱟᱨᱯᱚᱨᱮ ᱱᱚᱣᱟ ᱠᱤᱵᱳᱨᱰ, ᱛᱟᱨᱯᱚᱨᱮ ᱱᱚᱣᱟ ᱡᱟᱛᱨᱟ ᱞᱟᱭᱤᱱ ᱫᱚ ᱟᱹᱞᱤᱧ ᱫᱚ ᱱᱟᱦᱟᱜ ᱚᱞᱨᱟᱣᱩᱱᱰᱟᱨ ᱠᱟᱱᱟᱞᱤᱧ, ᱡᱟᱦᱟᱸ ᱢᱟᱱᱮ ᱡᱚᱛᱚ ᱞᱮᱠᱟᱱ ᱢᱤᱭᱩᱡᱤᱥᱤᱭᱟᱱ ᱞᱤᱧ ᱫᱟᱲᱮᱭᱟᱜᱼᱟ᱾ ᱳᱠᱮ᱾ ᱟᱨ ᱚᱠᱟ ᱠᱚᱥᱮᱫ, ᱚᱠᱟ ᱚᱠᱟ ᱡᱟᱛᱨᱟ ᱠᱚᱨᱮ ᱵᱤᱱ ᱢᱮᱥᱟ ᱟᱠᱟᱱᱟ, ᱵᱤᱱ ᱨᱩ ᱵᱟᱲᱟ ᱟᱠᱟᱫ ᱵᱤᱱ? ᱢᱟᱲᱟᱝ ᱫᱚ ᱚᱱᱠᱟ ᱫᱚ ᱢᱟᱱᱮ ᱴᱟᱴᱟ ᱚᱯᱮᱨᱟ ᱢᱤᱫᱴᱤᱡ ᱛᱟᱦᱮᱸ ᱠᱟᱱᱟ, ᱡᱷᱟᱲᱠᱷᱚᱸᱰ ᱨᱮ ᱛᱟᱦᱮᱸ ᱠᱟᱱᱟ, ᱚᱱᱟ ᱠᱷᱚᱱᱟᱜ ᱞᱤᱧ ᱮᱦᱚᱵ ᱟᱠᱟᱫᱟ᱾ ᱮᱦᱚᱵ ᱞᱮᱫᱟ᱾ ᱚᱱᱟ ᱯᱚᱨᱮ ᱫᱚ ᱱᱟᱦᱟᱜ ᱛᱟᱨᱯᱚᱨᱮ ᱞᱤᱧ ᱛᱟᱦᱮᱸᱭᱮᱱᱟ ᱡᱟᱦᱟᱸ ᱱᱚᱜᱼᱚᱭ ᱵᱟᱝᱜᱤ ᱟᱥᱲᱟ᱾ ᱤᱥᱚᱨ ᱱᱟᱭ᱾ ᱟᱨ ᱡᱟᱦᱟᱱᱟᱜ ᱮᱞᱵᱟᱢ ᱯᱷᱤᱞᱢ ᱠᱚᱨᱮ ᱵᱤᱱ ᱨᱩ, ᱢᱟᱱᱮ ᱢᱤᱭᱩᱡᱤᱠ ᱵᱤᱱ ᱮᱢᱟ ᱪᱮ ᱵᱟᱝ? ᱦᱚᱸ, ᱮᱢᱟᱞᱤᱧ᱾ ᱟᱨ ᱮᱢ ᱦᱚᱸᱞᱤᱧ ᱮᱢ ᱟᱠᱟᱫ ᱥᱚᱨᱴ ᱯᱷᱤᱞᱢ ᱠᱚᱨᱮ, ᱛᱟᱨᱯᱚᱨᱮ ᱥᱴᱩᱰᱤᱭᱳ᱾ ᱟᱪᱪᱷᱟ, ᱡᱟᱦᱟᱸ ᱞᱮᱠᱟ ᱪᱮᱫ ᱯᱷᱤᱞᱢ ᱠᱚᱨᱮ, ᱡᱟᱦᱟᱸ ᱞᱮᱠᱟ ᱧᱩᱛᱩᱢ ᱚᱱᱠᱟᱧ ᱵᱟᱰᱟᱭ᱾ ᱧᱩᱛᱩᱢ ᱵᱟᱹᱞᱤᱧ ᱦᱤᱲᱤᱧ ᱠᱮᱜᱼᱟ᱾ ᱟᱪᱪᱷᱟ᱾ ᱡᱩᱫᱤ ᱧᱮᱞ ᱞᱮᱠᱷᱟᱱ ᱫᱚ ᱩᱭᱦᱟᱹᱨ ᱵᱤᱱ᱾ ᱱᱟᱨᱟᱱ ᱥᱟᱨᱱᱟ ᱯᱨᱚᱰᱟᱠᱥᱚᱱ ᱨᱮᱭᱟᱜ ᱚᱸᱰᱮ ᱢᱤᱫᱴᱮᱱ ᱵᱟᱨᱭᱟ ᱯᱮᱭᱟ ᱥᱚᱨᱴ ᱯᱷᱤᱞᱢ ᱠᱚᱨᱮ ᱵᱤᱱ ᱮᱢ ᱟᱠᱟᱫ? ᱰᱟᱵ ᱟᱠᱟᱫ ᱞᱤᱧ, ᱦᱳᱭ, ᱥᱚᱨᱴ ᱯᱷᱤᱞᱢ ᱨᱮ᱾ ᱟᱪᱪᱷᱟ, ᱱᱚᱣᱟ ᱢᱤᱭᱩᱡᱤᱠ ᱠᱚᱵᱤᱱ ᱮᱢ ᱟᱠᱟᱫ ᱥᱮ? ᱦᱳᱭ, ᱰᱟᱵ ᱟᱠᱟᱫ ᱠᱤᱵᱳᱨᱰ ᱰᱟᱵ ᱟᱠᱟᱫ᱾ ᱯᱮᱰᱥ ᱦᱚᱸ ᱚᱱᱟ ᱡᱚᱛᱚ ᱟᱹᱞᱤᱧ ᱜᱮ ᱠᱚᱢᱯᱳᱡᱽ ᱟᱠᱟᱫ᱾ ᱦᱳᱭ, ᱦᱳᱭ, ᱫᱚᱨᱠᱟᱨᱚᱜ ᱠᱷᱟᱱ ᱠᱚ ᱚᱱᱟ ᱠᱚᱨᱮ ᱦᱚᱸᱵᱤᱱ ᱮᱢ ᱫᱟᱲᱮᱭᱟᱜᱼᱟ᱾ ᱟᱨ ᱚᱱᱟ ᱛᱤᱨᱭᱳ ᱠᱚᱦᱚᱸ ᱵᱤᱱ, ᱚᱠᱟ ᱠᱷᱚᱱ ᱚᱱᱟ ᱛᱤᱨᱭᱳ ᱫᱚ ᱥᱟᱰᱮ ᱠᱟᱱ ᱛᱟᱦᱮᱸᱫ? ᱚᱠᱚᱭ ᱟᱹᱵᱤᱱ ᱜᱮᱵᱤᱱ ᱱᱚᱣᱟ ᱛᱮᱵᱤᱱ ᱤᱭᱟᱹ ᱛᱟᱦᱮᱸᱫ ᱪᱮ ᱚᱠᱚᱭ ᱵᱷᱮᱜᱟᱨ ᱛᱤᱨᱭᱳ ᱫᱚ ᱱᱚᱝᱠᱟ ᱥᱮᱢᱯᱞᱟᱨ ᱢᱤᱫᱴᱤᱡ ᱢᱮᱱᱟᱜᱼᱟ᱾ ᱟᱪᱪᱷᱟ᱾ ᱥᱮᱢᱯᱞᱟᱨ ᱠᱷᱚᱱ ᱜᱮ ᱛᱤᱨᱭᱳ ᱫᱚᱞᱮ ᱵᱟᱡᱟᱣᱮᱫ ᱛᱟᱦᱮᱸᱫ᱾ ᱦᱳᱭ, ᱢᱟᱱᱮ ᱱᱚᱣᱟ ᱨᱮᱜᱮ ᱱᱟᱦᱟᱜ, ᱱᱚᱣᱟ ᱫᱚ ᱵᱟᱝ, ᱥᱮᱢᱯᱞᱟᱨ ᱫᱚ ᱱᱚᱣᱟ ᱛᱮ ᱢᱮᱱᱟᱜᱼᱟ᱾ ᱟᱪᱪᱷᱟ, ᱟᱪᱪᱷᱟ᱾ ᱥᱮᱢᱯᱞᱟᱨ ᱫᱚ ᱱᱚᱣᱟ ᱠᱟᱱᱟ᱾ ᱥᱮᱢᱯᱞᱟᱨ ᱫᱚ᱾ ᱚᱠᱴᱳᱯᱮᱰ ᱦᱚᱸ ᱚᱱᱟ ᱜᱮ? ᱚᱠᱴᱳᱯᱮᱰ ᱫᱚ ᱟᱨ ᱢᱤᱫᱴᱤᱡ ᱢᱮᱱᱟᱜᱼᱟ᱾ ᱟᱪᱪᱷᱟ᱾ ᱱᱩᱭ ᱦᱚᱸ ᱚᱠᱴᱳᱯᱮᱰ ᱨᱮᱭᱟᱜ ᱤᱭᱟᱹ ᱠᱟᱱ ᱜᱮᱭᱟ ᱛᱟᱭ, ᱟᱪᱪᱷᱟ᱾ ᱡᱚᱲᱤ ᱠᱟᱱ ᱜᱮᱭᱟ᱾ ᱠᱤᱱᱛᱩ ᱱᱩᱭ ᱫᱚ ᱨᱮᱠᱚᱨᱰᱤᱝ ᱥᱤᱥᱴᱮᱢ ᱠᱟᱱᱟ, ᱞᱳᱰ ᱥᱤᱥᱴᱮᱢ᱾ ᱦᱚᱸ᱾ ᱞᱳᱰ ᱚᱱᱟ ᱨᱮ᱾ ᱵᱤᱥᱥᱚᱱᱟᱛᱷ ᱥᱮᱢᱯᱞᱚᱨ, ᱱᱚᱰᱮ ᱠᱚᱢᱯᱳᱡᱟᱨ ᱥᱮᱢᱯᱞᱚᱨ ᱠᱟᱱᱟ᱾ ᱟᱪᱪᱷᱟ᱾ ᱱᱚᱰᱮ ᱫᱚ ᱥᱮᱨᱮᱧ ᱦᱚᱸ ᱞᱳᱰᱚᱜᱼᱟ, ᱟᱪᱪᱷᱟ᱾ ᱛᱟᱨᱯᱚᱨᱮ ᱛᱤᱨᱭᱳ, ᱵᱟᱱᱟᱢ, ᱥᱮᱢᱯᱞᱟᱨ ᱠᱚ ᱢᱮᱱᱟᱜᱼᱟ᱾ ᱥᱟᱭᱱᱟ, ᱡᱚᱛᱚ ᱥᱮᱢᱯᱞᱟᱨ ᱠᱚ ᱢᱮᱱᱟᱜᱼᱟ᱾ ᱟᱪᱪᱷᱟ, ᱚᱸᱰᱮ ᱠᱷᱚᱱ, ᱟᱪᱪᱷᱟ, ᱴᱷᱤᱠ ᱜᱮᱭᱟ᱾ ᱪᱚᱞᱚ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ, ᱢᱟ ᱛᱚᱵᱮ, ᱦᱮᱸ, ᱡᱚᱦᱟᱨ᱾ ᱡᱚᱦᱟᱨ᱾ ᱪᱚᱞᱚ, ᱴᱷᱤᱠ ᱜᱮᱭᱟ᱾ ᱡᱚᱦᱟᱨ, ᱧᱮᱞᱮ ᱠᱟᱱᱟ ᱵᱚ ᱟᱵᱚ ᱥᱟᱢᱟᱝ ᱨᱮ ᱱᱩᱭ ᱜᱚᱢᱠᱮ ᱫᱚ ᱱᱟᱦᱟᱜ ᱛᱮᱦᱮᱧ ᱡᱟᱦᱟᱸ ᱱᱚᱣᱟ ᱰᱨᱟᱢᱟ ᱵᱚᱱ ᱧᱮᱞ ᱠᱮᱜᱼᱟ, ᱠᱷᱮᱞᱳᱰ ᱡᱟᱦᱟᱸ ᱵᱚᱱ ᱧᱮᱞ ᱠᱮᱜᱼᱟ, ᱱᱚᱣᱟ ᱨᱮᱱ ᱱᱩᱠᱤᱱ ᱫᱚ ᱱᱟᱦᱟᱜ ᱢᱟᱱᱮ ᱠᱟᱛᱷᱟ ᱫᱚ ᱞᱟᱹᱣᱲᱤᱭᱟᱹ ᱥᱮ ᱢᱟᱹᱞᱤᱠ ᱠᱟᱱᱟ ᱠᱤᱱ ᱱᱟᱦᱟᱜ᱾ ᱟᱨ ᱜᱚᱢᱠᱮ, ᱟᱹᱵᱤᱱᱟᱜ ᱯᱚᱨᱤᱪᱚᱭ ᱫᱚ ᱱᱟᱦᱟᱜ, ᱧᱩᱛᱩᱢ ᱟᱨ ᱟᱹᱛᱩ ᱠᱚᱫᱚ ᱱᱟᱦᱟᱜ? ᱡᱚᱦᱟᱨ᱾ ᱥᱟᱱᱟᱢ ᱜᱮ᱾ ᱟᱹᱞᱤᱧᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱦᱚᱯᱚᱱ ᱵᱟᱹᱵᱩ ᱢᱟᱨᱰᱤ᱾ ᱟᱨ ᱟᱹᱛᱩ ᱛᱟᱹᱞᱤᱧ ᱫᱚ ᱱᱟᱦᱟᱜ ᱵᱟᱹᱞᱤᱡᱩᱲᱤ᱾ ᱢᱮᱱ ᱜᱟᱱᱚᱜᱼᱟ ᱱᱟᱦᱟᱜ ᱟᱵᱚ ᱱᱚᱣᱟ ᱫᱚ ᱡᱷᱟᱲᱠᱷᱚᱸᱰ ᱜᱮ ᱱᱟᱦᱟᱜ᱾ ᱦᱮᱸ, ᱟᱨ ᱱᱚᱜᱼᱚ ᱱᱚᱝᱠᱟᱱᱟᱜ᱾ ᱱᱚᱣᱟ ᱫᱚ ᱛᱤᱥ ᱠᱷᱚᱱ ᱱᱚᱣᱟ, ᱢᱟᱱᱮ, ᱴᱤᱢ ᱫᱚᱯᱮ ᱮᱦᱚᱵ ᱟᱠᱟᱫᱼᱟ? ᱱᱚᱣᱟ ᱱᱟᱦᱟᱜ ᱵᱚᱱ ᱮᱛᱚᱦᱚᱵ ᱟᱠᱟᱫᱼᱟ 15᱾ 2015 ᱠᱷᱚᱱ᱾ ᱦᱳᱭ, ᱢᱟᱱᱮ ᱱᱚᱣᱟ ᱫᱚ ᱪᱟᱹᱞᱩ ᱟᱠᱟᱱᱟ᱾ ᱟᱨ ᱚᱠᱟ ᱠᱚᱨᱮ ᱯᱮ ᱫᱮᱠᱷᱟᱣ ᱟᱠᱟᱫᱼᱟ ᱱᱤᱛᱚᱜ ᱦᱟᱹᱵᱤᱡ ᱛᱮ, ᱚᱠᱟ ᱮᱨᱤᱭᱟ ᱠᱚᱨᱮ? ᱦᱮᱸ, ᱢᱚᱴᱟᱢᱩᱴᱤ ᱱᱤᱛᱚᱜ ᱫᱷᱟᱹᱵᱤᱡ ᱛᱮ ᱱᱟᱦᱟᱜ ᱪᱟᱨ ᱫᱤᱠ ᱨᱮᱱᱟᱜ ᱞᱮ ᱫᱮᱠᱷᱟᱣ ᱢᱚᱴᱟᱢᱩᱴᱤ, ᱢᱟᱱᱮ 12-13ᱴᱤ ᱜᱟᱱ ᱱᱟᱦᱟᱜ ᱢᱚᱴᱟᱢᱩᱴᱤ ᱞᱮ ᱦᱩᱭ ᱜᱚᱫ ᱟᱠᱟᱱᱟ᱾ ᱩᱱᱟᱹᱜ ᱜᱟᱱ ᱫᱚ ᱡᱟᱢᱛᱟᱲᱟ ᱠᱚᱨᱮ ᱡᱮᱢᱚᱱ ᱯᱟᱨᱚᱢ ᱠᱚ ᱦᱩᱭᱱᱟ᱾ ᱱᱚᱣᱟ ᱞᱳᱠᱟᱞ ᱟᱨ ᱢᱟᱱᱮ ᱱᱚᱣᱟ ᱡᱷᱟᱲᱠᱷᱚᱸᱰ ᱮᱨᱤᱭᱟ ᱨᱮᱜᱮ ᱱᱟᱦᱟᱜ ᱢᱟᱱᱮ ᱦᱩᱭᱩᱜ, ᱵᱮᱝᱜᱚᱞ ᱠᱚ ᱥᱮᱫ, ᱩᱲᱤᱥᱥᱟ ᱠᱚ ᱥᱮᱫ? ᱦᱳᱭ, ᱵᱮᱝᱜᱚᱞ ᱠᱚ᱾ ᱟᱪᱪᱷᱟ᱾ ᱟᱫᱚ ᱩᱲᱤᱥᱥᱟ ᱫᱚ ᱱᱟᱦᱟᱜ ᱟᱹᱣᱨᱤ ᱵᱚᱱ ᱵᱚᱞᱚᱱᱟ᱾ ᱟᱫᱚ ᱩᱲᱤᱥᱥᱟ ᱫᱚ ᱚᱱᱟ ᱩᱲᱤᱥᱥᱟ ᱵᱚᱞᱚ ᱢᱟᱱᱮ ᱵᱚᱱ ᱰᱨᱟᱢᱟ ᱵᱟᱝ ᱵᱚᱱ ᱵᱟᱨᱭᱟ ᱯᱮᱭᱟ ᱟᱵᱚ᱾ ᱦᱳᱭ, ᱦᱳᱭ᱾ ᱱᱚᱣᱟ ᱨᱮᱱᱟᱜ ᱥᱤᱥᱴᱮᱢ ᱫᱚ ᱪᱮᱫ ᱞᱮᱠᱟ ᱠᱟᱱᱟ? ᱢᱟᱱᱮ ᱡᱟᱦᱟᱸᱭ ᱠᱚ ᱦᱚᱦᱚ ᱟᱯᱮᱭᱟ ᱯᱮ ᱚᱸᱰᱮ ᱫᱮᱠᱷᱟᱣ ᱞᱟᱹᱜᱤᱫ ᱛᱮ, ᱢᱟᱱᱮ ᱚᱱᱠᱟ ᱛᱮᱯᱮ ᱪᱟᱞᱟᱜᱼᱟ ᱥᱮ ᱟᱯᱮ ᱱᱤᱡᱮ ᱛᱮᱜᱮ ᱯᱮ, ᱪᱮᱫ ᱞᱮᱠᱟ ᱥᱤᱥᱴᱮᱢ ᱱᱚᱣᱟ ᱨᱮᱱᱟᱜ? ᱤᱧ ᱦᱚᱸ ᱱᱟᱜ ᱵᱟᱹᱧ ᱵᱟᱲᱟᱭᱟ᱾ ᱟᱫᱚ ᱱᱟᱦᱟᱜ ᱱᱚᱝᱠᱟ ᱟᱵᱚ ᱫᱚ ᱢᱟᱱᱮ ᱱᱚᱣᱟ ᱪᱮᱫ ᱠᱚ ᱢᱮᱱᱟ, ᱢᱟᱱᱮ ᱨᱟᱹᱥᱠᱟᱹ ᱢᱟ ᱢᱮᱱᱟᱜ ᱜᱮ ᱛᱟᱵᱚᱱ, ᱥᱟᱶᱛᱮ ᱫᱤᱥᱚᱢ ᱥᱤᱠᱷᱱᱟᱹᱛ ᱮᱢ ᱞᱮᱠᱟ ᱦᱚᱸ᱾ ᱟᱨ ᱚᱱᱟ ᱥᱟᱶᱛᱮ ᱱᱚᱜᱼᱚᱭ ᱡᱮ ᱱᱩᱱᱟᱹᱜ ᱢᱚᱴᱟᱢᱩᱴᱤ ᱟᱵᱚ ᱱᱚᱰᱮ ᱟᱹᱞᱤᱧ ᱥᱟᱶ ᱴᱤᱢ ᱨᱮ 72 ᱦᱚᱲ ᱢᱮᱱᱟᱜ ᱠᱚᱣᱟ᱾ 72 ᱟᱜ ᱩᱱᱠᱩ ᱨᱟᱹᱥᱠᱟᱹ ᱥᱟᱶᱛᱮ ᱩᱱᱠᱩᱣᱟᱜ ᱟᱹᱰᱤ ᱪᱮᱛᱟᱱ ᱰᱤᱯᱮᱱᱰ ᱮ ᱯᱚᱨᱤᱵᱟᱨ ᱠᱟᱱᱟ᱾ ᱮᱱᱠᱷᱟᱱ ᱱᱚᱣᱟ ᱞᱟᱹᱜᱤᱫ ᱫᱚ ᱢᱤᱫᱴᱤᱡ ᱪᱤᱠᱟᱹᱜ ᱠᱟᱱᱟ, ᱩᱱᱠᱩ ᱯᱮᱢᱮᱱᱴ ᱦᱩᱭ ᱠᱟᱱ ᱛᱟᱠᱚᱣᱟ, ᱱᱚᱰᱮ ᱠᱷᱚᱱ ᱵᱟᱭ ᱯᱩᱭᱥᱟᱹ ᱦᱩᱭ ᱠᱟᱱᱟ᱾ ᱮᱱᱠᱷᱟᱱ ᱟᱹᱞᱤᱧ ᱱᱚᱝᱠᱟ ᱪᱮᱫ ᱠᱚ ᱢᱮᱱᱟ, ᱱᱚᱝᱠᱟ 50-50 ᱥᱮ ᱱᱚᱝᱠᱟ 80-40 ᱚᱱᱠᱟ ᱢᱟ ᱪᱟᱞᱟᱣ ᱵᱟᱹᱞᱤᱧ ᱫᱟᱲᱮᱭᱟᱜᱼᱟ᱾ ᱟᱫᱚ ᱟᱵᱚ ᱫᱚ ᱱᱚᱰᱮ ᱫᱚ ᱱᱚᱝᱠᱟ ᱠᱟᱱᱟ, ᱯᱷᱩᱞ ᱯᱮᱢᱮᱱᱴ᱾ ᱟᱹᱞᱤᱧ ᱫᱚ ᱱᱟᱜ ᱠᱚᱞ ᱠᱟᱛᱮ ᱜᱮᱞᱤᱧ ᱪᱟᱞᱟᱜᱼᱟ, ᱱᱤᱡᱮ ᱥᱚᱛ ᱛᱮᱫᱚ, ᱱᱤᱡᱮ ᱛᱮᱫᱚ ᱱᱤᱛ ᱫᱷᱟᱹᱵᱤᱡ ᱱᱟᱜ ᱵᱟᱹᱞᱤᱧ ᱠᱚᱨᱟᱣ ᱟᱠᱟᱫᱼᱟ᱾ ᱯᱟᱞᱮ ᱦᱤᱡᱩᱜ ᱫᱤᱱ ᱨᱮᱦᱚᱸ ᱵᱟᱹᱞᱤᱧ ᱠᱚᱨᱟᱣᱟ᱾ ᱦᱳᱭ, ᱦᱳᱭ, ᱡᱟᱦᱟᱸ ᱨᱮ ᱠᱚᱞ ᱦᱤᱡᱩᱜᱼᱟ, ᱩᱱᱤᱭᱟᱜ ᱯᱨᱳᱜᱨᱟᱢ ᱧᱮᱞ ᱠᱟᱛᱮ ᱠᱩᱥᱤ ᱠᱚ ᱵᱩᱡᱷᱟᱹᱣ ᱮᱱᱠᱷᱟᱱ ᱫᱚ ᱱᱤᱦᱟᱹᱛᱤ ᱠᱚ ᱤᱫᱤ ᱞᱤᱧᱟ᱾ ᱟᱨ ᱟᱹᱞᱤᱧᱟᱜ ᱡᱟᱦᱟᱸ ᱰᱤᱢᱟᱱᱰ ᱢᱮᱱᱟᱜᱼᱟ, ᱚᱱᱟ ᱰᱤᱢᱟᱱᱰ ᱫᱚ ᱱᱤᱦᱟᱹᱛᱤ᱾ ᱦᱳᱭ, ᱦᱳᱭ᱾ ᱟᱨ ᱟᱯᱮᱭᱟᱜ ᱚᱱᱟ ᱨᱮᱴ ᱠᱚᱫᱚ ᱪᱮᱫ ᱞᱮᱠᱟ ᱦᱟᱸᱜ? ᱨᱮᱴ ᱠᱚᱫᱚ ᱢᱚᱴᱟᱢᱩᱴᱤ ᱱᱚᱣᱟ ᱵᱳᱭ ᱱᱮᱥᱟᱜ ᱥᱮᱥᱚᱱ ᱨᱮ ᱛᱟᱹᱞᱤᱧ ᱡᱟᱦᱟᱸ ᱢᱮᱱᱟᱜᱼᱟ, ᱱᱮᱥᱟᱜ ᱡᱟᱦᱟᱸ ᱥᱮᱥᱚᱱ ᱛᱟᱹᱞᱤᱧ ᱫᱟᱹᱲᱮᱭᱟᱜᱼᱟ, ᱱᱮᱥᱟᱜ ᱥᱮᱥᱚᱱ ᱨᱮ ᱢᱮᱱᱟᱜᱼᱟ᱾ ᱦᱳᱭ, ᱦᱟᱨ ᱥᱮᱥᱚᱱ ᱨᱮ ᱢᱤᱫ ᱵᱟᱨ ᱚᱱᱠᱟ ᱛᱟᱵᱚ ᱞᱟᱜᱽᱵᱷᱟᱜᱽ ᱨᱮ 75,000, ᱢᱟᱱᱮ 75,000 ᱛᱟᱵᱚ ᱵᱳᱭ ᱨᱮᱱᱟᱜ ᱨᱮᱴ᱾ ᱟᱨ ᱡᱟᱦᱟᱸ ᱜᱮ ᱴᱨᱟᱱᱥᱯᱳᱨᱴ ᱛᱟᱵᱚ ᱯᱟᱲᱟᱜ ᱠᱟᱱᱟ, ᱯᱟᱨ ᱠᱤᱞᱳᱢᱤᱴᱟᱨ, ᱚᱱᱠᱟ ᱠᱤᱞᱳᱢᱤᱴᱟᱨ ᱤᱭᱟᱹ, ᱴᱨᱟᱱᱥᱯᱳᱨᱴ ᱤᱭᱟᱹ᱾ ᱟᱨ ᱱᱚᱣᱟ ᱯᱩᱨᱟᱹ ᱥᱮᱴᱟᱯ ᱠᱚᱫᱚ ᱡᱟᱦᱟᱸ ᱞᱮᱠᱟ ᱱᱚᱣᱟ ᱴᱮᱱᱴ ᱯᱷᱮᱱᱴ ᱪᱮᱭᱟᱨ, ᱱᱚᱣᱟ ᱠᱚᱫᱚ ᱟᱯᱮᱭᱟᱜ ᱜᱮ ᱛᱟᱦᱮᱱᱟ ᱪᱮ ᱱᱚᱣᱟ ᱫᱚ ᱡᱟᱦᱟᱸ ᱠᱚ ᱦᱚᱦᱚ ᱟᱯᱮ ᱩᱱᱠᱩ ᱚᱨᱜᱟᱱᱟᱭᱤᱡᱽ ᱦᱩᱭ ᱟᱠᱚᱣᱟ? ᱵᱟᱝ, ᱵᱟᱝ, ᱱᱚᱣᱟ ᱫᱚ ᱱᱟᱦᱟᱜ, ᱱᱚᱣᱟ ᱢᱟᱱᱮ ᱢᱤᱫᱴᱤᱡ ᱯᱨᱳᱜᱨᱟᱢ ᱦᱚᱛᱮ ᱜᱮᱞᱮ ᱢᱮᱱ ᱜᱟᱱᱚᱜᱼᱟ᱾ ᱟᱹᱞᱤᱧᱟᱜ ᱫᱚ ᱱᱟᱦᱟᱜ ᱱᱚᱣᱟ ᱡᱟᱦᱟᱸ ᱥᱮᱴᱟᱯ ᱢᱮᱱᱟᱜᱼᱟ, ᱱᱚᱣᱟ ᱫᱚ ᱟᱹᱞᱤᱧ ᱥᱴᱮᱡ ᱟᱹᱞᱤᱧ ᱡᱟᱦᱟᱸ ᱨᱮ ᱠᱷᱮᱞᱳᱰ ᱞᱤᱧ ᱩᱫᱩᱜ ᱠᱮᱫᱟ ᱠᱟᱛᱷᱟ ᱠᱚ ᱱᱟᱦᱟᱜ, ᱚᱱᱟ ᱵᱷᱤᱛᱤᱨ ᱨᱮ ᱡᱟᱦᱟᱸ ᱜᱮ ᱛᱟᱦᱮᱱ ᱠᱟᱱᱟ, ᱞᱟᱭᱤᱴ ᱨᱮᱱᱟᱜ, ᱥᱴᱮᱡ ᱨᱮᱱᱟᱜ, ᱚᱱᱟ ᱠᱚᱫᱚ ᱟᱹᱞᱤᱧᱟᱜ ᱛᱟᱦᱮᱱᱟ᱾ ᱟᱨ ᱱᱚᱜᱼᱚᱭ ᱡᱮ ᱴᱮᱱᱴ ᱦᱩᱭᱱᱟ, ᱢᱟᱭᱤᱠ ᱦᱩᱭᱱᱟ, ᱢᱟᱹᱪᱤ ᱠᱚ ᱦᱩᱭᱱᱟ, ᱚᱱᱟ ᱡᱟᱦᱟᱸ ᱠᱚ ᱢᱤᱫᱴᱮᱱ ᱥᱴᱮᱡ ᱞᱟᱭᱤᱴ ᱟᱨ ᱱᱚᱣᱟ ᱢᱤᱣᱡᱤᱠ ᱴᱤᱢ ᱠᱚ, ᱚᱱᱟ ᱠᱚᱫᱚ ᱟᱹᱵᱤᱱᱟᱜ ᱡᱚᱛᱚ ᱟᱹᱞᱤᱧᱟᱜ ᱱᱚᱣᱟ ᱠᱚ᱾ ᱚᱱᱟ ᱠᱚᱥᱴ ᱫᱚ ᱚᱱᱟ ᱨᱮᱜᱮ ᱱᱟᱦᱟᱜ ᱛᱟᱦᱮᱱᱟ᱾ ᱠᱷᱟᱹᱞᱤ ᱱᱚᱣᱟ ᱪᱮᱭᱟᱨ ᱠᱚ, ᱦᱳᱭ, ᱪᱮᱭᱟᱨ ᱦᱩᱭᱱᱟ, ᱵᱟ ᱱᱚᱣᱟ ᱴᱮᱱᱴ ᱦᱩᱭᱱᱟ, ᱦᱳᱭ, ᱱᱚᱣᱟ ᱠᱚᱫᱚ ᱱᱟᱦᱟᱜ ᱵᱟᱦᱨᱮ ᱨᱮᱱᱟᱜ ᱢᱟᱭᱤᱠ ᱦᱩᱭᱱᱟ, ᱚᱱᱟ ᱫᱚ ᱟᱠᱚᱣᱟᱜ ᱛᱟᱦᱮᱱᱟ, ᱡᱟᱦᱟᱸᱭ ᱠᱚ ᱚᱨᱜᱟᱱᱟᱭᱤᱡᱟ ᱩᱱᱠᱩᱣᱟᱜ ᱛᱟᱦᱮᱱᱟ᱾ ᱴᱷᱤᱠ ᱜᱮᱭᱟ, ᱴᱷᱤᱠ ᱜᱮᱭᱟ᱾ ᱟᱨ ᱡᱟᱦᱟᱸᱭ ᱠᱚ ᱡᱩᱫᱤ ᱨᱚᱲ ᱰᱨᱟᱢᱟ ᱡᱟᱦᱟᱸ ᱮᱨᱤᱭᱟ ᱠᱚᱨᱮ ᱧᱮᱞ ᱥᱟᱱᱟᱭᱮᱫ ᱵᱚᱱ ᱠᱷᱟᱱ, ᱜᱚᱢᱠᱮ ᱯᱮ ᱠᱚᱱᱴᱟᱠᱴ ᱮᱭᱟ᱾ ᱴᱷᱤᱠ ᱜᱮᱭᱟ ᱜᱚᱢᱠᱮ, ᱢᱟ ᱛᱚᱵᱮ ᱟᱹᱰᱤ ᱨᱟᱹᱥᱠᱟᱹ ᱦᱚᱪᱚ ᱠᱮᱫ ᱟᱯᱮ ᱴᱤᱢ᱾ ᱟᱪᱪᱷᱟ, ᱢᱟ ᱛᱚᱵᱮ ᱥᱟᱱᱟᱢ ᱠᱚᱜᱮ ᱟᱹᱞᱤᱧᱟᱜ ᱡᱚᱦᱟᱨ᱾ ᱦᱮᱸ, ᱡᱚᱦᱟᱨ᱾ ᱡᱚᱦᱟᱨ ᱜᱮ᱾ ᱟᱵᱚ ᱥᱟᱢᱟᱝ ᱨᱮ ᱢᱮᱱᱟᱜ ᱠᱤᱱᱟ ᱦᱟᱸᱜ ᱱᱚᱰᱮ ᱨᱮᱱ ᱟᱨᱴᱤᱥᱴ, ᱯᱷᱤᱞᱢ ᱠᱚᱨᱮ ᱠᱤᱱ ᱠᱟᱹᱢᱤ ᱟᱠᱟᱫᱼᱟ, ᱰᱨᱟᱢᱟ ᱠᱚᱨᱮ ᱟᱨ ᱟᱭᱢᱟ ᱜᱚᱴᱟᱝ ᱡᱤᱱᱤᱥ ᱠᱚᱨᱮ ᱠᱤᱱ ᱠᱟᱹᱢᱤ ᱟᱠᱟᱫᱼᱟ᱾ ᱟᱫᱚ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱜᱳᱯᱟᱞ ᱥᱚᱨᱮᱱ᱾ ᱜᱳᱯᱟᱞ ᱥᱚᱨᱮᱱ, ᱦᱳᱭ᱾ ᱱᱩᱭ ᱫᱚ ᱫᱤᱥᱚᱢ ᱦᱚᱲ ᱛᱮᱫᱚ ᱱᱟᱦᱟᱜ ᱠᱚ ᱵᱟᱲᱟᱭ ᱞᱤᱧᱟ ᱵᱷᱟᱹᱰᱤ ᱥᱟᱫᱚᱢ᱾ ᱦᱳᱭ, ᱵᱷᱟᱹᱰᱤ ᱥᱟᱫᱚᱢ ᱢᱮᱱᱛᱮ᱾ ᱟᱨ ᱜᱳᱯᱟᱞ ᱥᱚᱨᱮᱱ ᱚᱱᱠᱟ ᱧᱩᱛᱩᱢ ᱫᱚ᱾ ᱚᱠᱟ ᱵᱤᱱ ᱟᱹᱛᱩ ᱫᱚ ᱱᱟᱦᱟᱜ? ᱟᱹᱞᱤᱧ ᱫᱚ ᱡᱟᱫᱩᱜᱚᱲᱟ, ᱟᱹᱛᱩ ᱫᱚ ᱱᱟᱦᱟᱜ ᱱᱤᱪᱷᱩᱣᱟᱹ᱾ ᱱᱤᱪᱷᱩᱣᱟᱹ, ᱟᱪᱪᱷᱟ, ᱟᱪᱪᱷᱟ᱾ ᱟᱨ ᱴᱷᱤᱠᱟᱹ ᱟᱠᱟᱫ ᱠᱤᱱ ᱜᱮᱭᱟ ᱵᱚ, ᱵᱟᱰᱟᱭ ᱟᱠᱟᱫ ᱜᱮᱭᱟ ᱵᱚ, ᱱᱩᱠᱤᱱ ᱢᱟ ᱟᱹᱰᱤ ᱢᱟᱱᱮ ᱯᱷᱮᱢᱟᱥ ᱠᱚᱢᱮᱰᱤᱭᱟᱱ ᱞᱮᱠᱟ ᱠᱤᱱ ᱨᱳᱞ ᱞᱮᱫ ᱛᱟᱦᱮᱸᱫ᱾ ᱚᱱᱟ ᱯᱷᱤᱞᱢ ᱵᱚ ᱵᱟᱰᱟᱭ ᱟᱠᱟᱫ ᱜᱮᱭᱟ, ᱡᱟᱦᱟᱸ ᱥᱩᱯᱟᱨ ᱦᱤᱴ ᱯᱷᱤᱞᱢ ᱛᱟᱦᱮᱸ ᱠᱟᱱᱟ ᱦᱟᱭᱨᱮ ᱟᱹᱨᱤᱪᱟᱹᱞᱤ, ᱚᱱᱟᱨᱮ ᱟᱹᱰᱤ ᱥᱚᱠᱛᱚ ᱠᱤᱱ ᱠᱚᱢᱮᱰᱤ ᱟᱨ ᱠᱤᱱ ᱞᱟᱸᱫᱟ ᱦᱚᱪᱚ ᱞᱮᱫ ᱵᱚᱱᱟ᱾ ᱯᱷᱤᱞᱢ ᱨᱮ ᱯᱨᱚᱛᱷᱚᱢ ᱯᱷᱤᱞᱢ ᱫᱚ ᱛᱟᱹᱞᱤᱧ ᱠᱟᱱᱟ ᱪᱟᱸᱫᱚᱞᱤ ᱠᱷᱚᱱ᱾ ᱦᱚᱸ᱾ ᱚᱱᱟ ᱯᱚᱨᱮ ᱦᱟᱭᱨᱮ ᱟᱹᱨᱤᱪᱟᱹᱞᱤ, ᱚᱱᱟ ᱯᱚᱨᱮ ᱚᱰᱚᱠᱮᱱᱟ ᱠᱟᱲᱟ ᱠᱩᱭᱞᱤ᱾ ᱦᱚᱸ᱾ ᱚᱱᱟ ᱯᱚᱨᱮ ᱱᱚᱜᱼᱚᱭ ᱱᱤᱛᱚᱜ ᱦᱟᱹᱞᱤ ᱨᱮ ᱡᱟᱦᱟᱸ ᱪᱟᱞᱟᱜ ᱠᱟᱱᱟ ᱠᱷᱟᱧᱪᱟᱨ ᱢᱤᱨᱩ᱾ ᱚᱱᱟ ᱯᱚᱨᱮ ᱟᱨᱚ ᱱᱤᱛᱚᱜ ᱟᱹᱞᱤᱧ ᱱᱤᱡᱮ ᱛᱮᱫ ᱛᱮ ᱟᱹᱞᱤᱧᱟᱜ ᱢᱟᱱᱮ ᱯᱩᱨᱟᱹ ᱨᱟᱭᱴᱟᱨ ᱠᱚ ᱰᱟᱭᱨᱮᱠᱴᱚᱨ ᱛᱮᱞᱤᱧ ᱠᱚᱨᱟᱣ ᱟᱠᱟᱫᱼᱟ᱾ ᱱᱤᱛᱚᱜ ᱟᱹᱞᱤᱧᱟᱜ ᱯᱷᱤᱞᱢ ᱢᱤᱫᱴᱟᱝ ᱚᱰᱚᱠ ᱟᱠᱟᱱᱟ ᱵᱩᱨᱩ ᱞᱩᱠᱩᱭ᱾ ᱟᱨ ᱚᱱᱟ ᱠᱚ ᱯᱷᱤᱞᱢ, ᱦᱳᱭ, ᱯᱷᱤᱞᱢ ᱨᱮᱵᱤᱱ ᱠᱟᱹᱢᱤᱭᱟ ᱟᱨ ᱥᱚᱨᱴ ᱯᱷᱤᱞᱢ ᱠᱚᱨᱮ ᱦᱚᱸ? ᱦᱮᱸ, ᱥᱚᱨᱴ ᱯᱷᱤᱞᱢ ᱨᱮ ᱫᱚ ᱚᱱᱮ ᱤᱥᱚᱨᱟᱜ ᱞᱤᱧ ᱠᱟᱹᱢᱤ ᱞᱟᱜᱼᱟ, ᱡᱟᱹᱛᱤ ᱫᱷᱚᱨᱚᱢ ᱨᱮ, ᱟᱨ ᱟᱹᱞᱤᱧᱟᱜ ᱢᱤᱫᱴᱤᱡ ᱠᱷᱩᱫ ᱛᱮᱞᱤᱧ ᱵᱮᱱᱟᱣ ᱞᱟᱜᱼᱟ, ᱚᱱᱟ ᱫᱚ ᱚᱵᱩᱡᱽ ᱢᱟᱹᱱᱢᱤ᱾ ᱟᱪᱪᱷᱟ, ᱟᱪᱪᱷᱟ᱾ ᱴᱷᱤᱠ, ᱮᱞᱵᱟᱢ ᱠᱚᱨᱮ ᱦᱚᱸ? ᱯᱷᱤᱞᱢ ᱵᱟᱝ, ᱮᱞᱵᱟᱢ ᱨᱮᱫᱚ ᱵᱟᱹᱞᱤᱧ ᱠᱚᱨᱟᱣ ᱯᱷᱤᱞᱢ ᱨᱮᱜᱮ ᱱᱟᱜ᱾ ᱟᱨ ᱱᱚᱣᱟ ᱰᱨᱟᱢᱟ ᱞᱟᱭᱤᱱ ᱨᱮᱦᱚᱸ ᱱᱟᱦᱟᱜ, ᱢᱟᱱᱮ, ᱚᱠᱟ ᱚᱠᱟ ᱰᱨᱟᱢᱟ ᱠᱚᱨᱮ ᱵᱤᱱ ᱠᱟᱹᱢᱤ ᱟᱠᱟᱫᱼᱟ? ᱰᱨᱟᱢᱟ ᱨᱮᱫᱚ ᱱᱟᱦᱟᱜ ᱯᱨᱚᱛᱷᱚᱢ ᱫᱚᱞᱤᱧ ᱠᱟᱹᱢᱤ ᱞᱟᱜᱼᱟ ᱱᱚᱣᱟ ᱵᱟᱹᱜᱤ ᱟᱥᱲᱟ ᱨᱮ, ᱤᱥᱚᱨ ᱥᱟᱞᱟᱜ᱾ ᱤᱱᱟᱹ ᱯᱚᱨᱮ ᱫᱚ ᱵᱟᱹᱜᱤ ᱥᱤᱫᱩ ᱠᱟᱹᱱᱦᱩ ᱠᱞᱟᱵᱽ, ᱟᱨᱚ ᱟᱭᱢᱟ ᱠᱞᱟᱵᱽ ᱨᱮ ᱠᱟᱹᱢᱤ ᱦᱩᱭᱱᱟ᱾ ᱱᱤᱛᱚᱜ ᱫᱚᱞᱤᱧ ᱠᱟᱹᱢᱤ ᱠᱟᱱᱟ ᱱᱟᱦᱟᱜ ᱞᱤᱴᱟᱹ ᱜᱚᱸᱥᱟᱭ ᱚᱯᱮᱨᱟ, ᱡᱟᱦᱟᱸ ᱡᱷᱚᱨᱦᱟᱴ ᱨᱮ ᱢᱮᱱᱟᱜ ᱩᱲᱤᱥᱥᱟ᱾ ᱴᱷᱤᱠ ᱜᱮᱭᱟ ᱜᱚᱢᱠᱮ, ᱢᱟ ᱟᱹᱰᱤ ᱟᱹᱰᱤ ᱥᱟᱨᱦᱟᱣ ᱟᱹᱵᱤᱱ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱹᱵᱤᱱ ᱦᱚᱸ ᱟᱹᱰᱤ ᱟᱹᱰᱤ ᱥᱟᱨᱦᱟᱣ, ᱢᱟ ᱟᱹᱞᱤᱧᱟᱜ ᱛᱮᱦᱮᱧ ᱤᱱᱴᱟᱨᱵᱷᱤᱭᱩ ᱵᱤᱱ ᱦᱟᱛᱟᱣ ᱞᱮᱠᱷᱟᱱ᱾ ᱟᱨ ᱢᱟ ᱟᱯᱮ ᱥᱟᱱᱟᱢ ᱧᱮᱧᱮᱞᱤᱭᱟᱹ ᱠᱚᱦᱚᱸ ᱞᱤᱧ ᱢᱮᱱᱟ, ᱱᱩᱠᱤᱱᱟᱜ ᱪᱮᱱᱮᱞ ᱨᱮ ᱢᱟᱱᱮ ᱞᱟᱭᱤᱠ ᱟᱯᱮ, ᱥᱟᱵᱥᱠᱨᱟᱭᱤᱵ ᱯᱮ, ᱡᱮᱢᱚᱱ ᱟᱨᱚ ᱱᱚᱝᱠᱟ ᱜᱮ ᱟᱵᱚ ᱠᱷᱮᱨᱣᱟᱲ ᱦᱚᱯᱚᱱᱟᱜ ᱦᱟᱛᱟᱣᱟ᱾ ᱢᱟ ᱮᱱᱠᱷᱟᱱ ᱥᱟᱱᱟᱢ